ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱟᱞᱮ ᱞᱮ ᱦᱮᱡ ᱟᱠᱟᱱᱟ ᱵᱟᱵᱟ ᱟᱡ ᱢᱟᱢᱟ ᱛᱟᱠᱚ ᱴᱷᱮᱱ᱾ ᱱᱚᱰᱮ ᱦᱚᱪᱪᱷᱮ ᱵᱟᱦᱟ ᱦᱩᱭᱩᱜ ᱠᱟᱱ ᱛᱟᱠᱚᱣᱟ᱾ ᱦᱚᱞᱟ ᱞᱮ ᱦᱮᱡ ᱟᱠᱟᱱᱟ, ᱦᱚᱞᱟ ᱦᱮᱡ ᱥᱚᱢᱚᱭ ᱵᱷᱤᱰᱤᱭᱳ ᱵᱟᱞᱮ ᱠᱚᱨᱟᱣ ᱠᱟᱫᱟ᱾ ᱟᱨ ᱱᱚᱜᱼᱚᱭ ᱱᱤᱛᱚᱜ ᱫᱚ ᱡᱟᱦᱮᱨ ᱞᱮ ᱪᱟᱞᱟᱜ ᱠᱟᱱᱟ᱾ ᱟᱨ ᱞᱟᱦᱟ ᱠᱟᱱᱟ ᱠᱚ ᱤᱧ ᱢᱟ ᱛᱟᱠᱚ ᱫᱚ, ᱟᱨ ᱟᱞᱮ ᱫᱚ ᱛᱟᱭᱚᱢ ᱛᱟᱭᱚᱢ ᱛᱮᱞᱮ ᱪᱟᱞᱟᱜ ᱠᱟᱱᱟ᱾ ᱟᱨ ᱮᱛᱚ ᱥᱤᱛᱩᱝ ᱠᱟᱱᱟ, ᱮᱛᱚ ᱥᱤᱛᱩᱝ ᱠᱟᱱᱟ᱾ ᱪᱷᱟᱛᱟ ᱠᱚᱞᱮ ᱤᱫᱤᱭᱮᱫᱟ, ᱥᱚᱱᱟ ᱴᱩᱯᱤ ᱦᱚᱨᱚᱜ ᱠᱟᱛᱮ, ᱪᱚᱥᱢᱟ ᱦᱚᱨᱚᱜ ᱠᱟᱛᱮ᱾ ᱟᱨ ᱥᱚᱱᱟ ᱥᱮ ᱪᱚᱥᱢᱟ ᱦᱚᱨᱚᱜ ᱫᱚᱢᱮ ᱠᱩᱥᱤᱭᱟᱛᱟᱭᱟᱭ᱾ ᱤᱱᱟᱹ ᱛᱮᱫᱚ ᱪᱚᱥᱢᱟ ᱦᱚᱨᱚᱜ ᱞᱮᱠᱷᱟᱱ ᱟᱹᱰᱤ ᱢᱟᱱᱮ ᱵᱷᱟᱜᱮ ᱵᱩᱡᱷᱟᱹᱜᱼᱟᱭ, ᱨᱟᱹᱥᱠᱟᱹᱜᱼᱟᱭ᱾ ᱠᱟᱹᱴᱤᱡ ᱢᱟ ᱵᱟᱞᱮ ᱵᱷᱤᱰᱤᱭᱳ ᱞᱮᱫ ᱠᱚ, ᱵᱟᱲᱟᱭᱟᱢ? ᱰᱮᱲ ᱡᱤᱵ ᱪᱟᱞᱟᱜ ᱛᱮ᱾ ᱱᱚᱣᱟ ᱫᱚ ᱵᱟᱵᱟ, ᱱᱚᱣᱟ ᱫᱚ ᱵᱟᱵᱟ᱾ ᱳ ᱵᱟᱵᱟ ᱨᱮ, ᱳ ᱵᱟᱵᱟ ᱨᱮ᱾ ᱦᱟᱹᱱᱤ ᱛᱷᱩᱠᱲᱟᱹ ᱠᱷᱳᱲ ᱮᱱᱟ᱾ ᱦᱩᱭ ᱠᱟᱱᱟ, ᱦᱩᱭ ᱠᱟᱱᱟ᱾ ᱳ ᱵᱟᱵᱟ ᱨᱮ᱾ ᱫᱚᱢᱮ ᱫᱟᱜ ᱛᱮᱛᱟᱝ ᱠᱟᱫᱮᱭᱟ, ᱫᱚᱢᱮ ᱥᱮᱬᱟ ᱫᱟᱜ ᱛᱮᱛᱟᱝ ᱠᱟᱫᱮᱭᱟ᱾ ᱳᱭ! ᱱᱚᱣᱟ ᱫᱚ ᱵᱟᱵᱟᱣᱟᱜ ᱠᱟᱱᱟ, ᱚᱱᱮ᱾ ᱛᱟᱭ, ᱛᱟᱭ ᱫᱚ ᱱᱚᱣᱟ ᱫᱚ᱾ ᱱᱮ, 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 ᱱᱩᱭ ᱢᱮ᱾ ᱩᱱᱤ ᱛᱟᱭᱩ, ᱛᱟᱭᱩ ᱠᱷᱟᱹᱛᱤᱨ ᱮᱱᱮᱡ ᱜᱮ ᱵᱟᱝ ᱦᱩᱭ ᱞᱮᱱ ᱛᱟᱭᱟ᱾ ᱛᱟᱭᱩ, ᱛᱟᱭᱩ ᱵᱮᱪᱟᱨᱟ ᱥᱩᱫᱷᱩᱧ ᱫᱳᱥᱮ ᱠᱟᱱᱟ ᱱᱚᱣᱟ ᱫᱚ᱾ ᱩᱱᱤ ᱫᱚ ᱵᱟᱹᱠᱤ ᱫᱮ᱾ ᱫᱟᱜ ᱛᱮᱛᱟᱝ ᱠᱟᱫᱮᱭᱟ᱾ ᱡᱟᱦᱮᱨ ᱠᱷᱚᱱ ᱦᱮᱡ ᱠᱟᱛᱮ ᱫᱟᱜ ᱞᱮ ᱧᱩᱭᱮᱫᱟ ᱱᱤᱛᱚᱜ ᱫᱚ ᱡᱚᱛᱚ ᱦᱚᱲ᱾ ᱦᱩᱭ ᱠᱟᱱᱟ ᱫᱚ ᱵᱚᱱᱫᱚ ᱠᱟᱜ ᱢᱮ᱾ ᱟᱨ ᱱᱚᱛᱮ ᱫᱚ ᱦᱚᱸᱜᱼᱚᱭ ᱥᱚᱨᱵᱚᱛ ᱠᱚ ᱧᱩ ᱵᱟᱲᱟ ᱠᱟᱛᱮᱫ ᱤᱧ ᱢᱟᱭ ᱪᱚᱸᱫᱟ ᱟᱠᱟᱫᱟ ᱮᱠᱫᱚᱢ ᱟᱹᱰᱤ ᱩᱥᱛᱟᱹᱨ, ᱟᱹᱰᱤ ᱩᱥᱛᱟᱹᱨ ᱫᱟᱠᱟ, ᱢᱟᱱᱮ ᱟᱹᱰᱤ ᱢᱟᱨᱟᱝ ᱴᱩᱠᱩᱡ ᱨᱮ ᱫᱟᱠᱟᱭ ᱪᱚᱸᱫᱟ ᱟᱠᱟᱫᱟ᱾ ᱠᱟᱨᱚᱱ ᱟᱹᱰᱤ ᱩᱥᱛᱟᱹᱨ ᱯᱮᱲᱟ ᱢᱮᱱᱟᱜ ᱠᱚᱣᱟ, ᱟᱹᱰᱤ ᱩᱛᱟᱹᱨ, ᱵᱮᱥᱤ ᱧᱚᱜ ᱜᱮ ᱫᱟᱠᱟᱭ ᱪᱚᱸᱫᱟ ᱟᱠᱟᱫᱟ᱾ ᱫᱤᱭᱮ ᱱᱚᱜᱼᱚᱭ ᱱᱤᱛᱚᱜ ᱫᱚ ᱟᱫᱚ ᱡᱚᱢ ᱵᱟᱲᱟ ᱠᱚ ᱦᱩᱭ ᱠᱟᱱ ᱛᱟᱞᱮᱭᱟ, ᱮᱱᱟᱱ ᱨᱮᱜᱮ ᱦᱩᱭ ᱠᱟᱱ ᱛᱟᱞᱮᱭᱟ᱾ ᱫᱤᱭᱮ ᱥᱟᱹᱛ ᱵᱟᱲᱟ ᱠᱟᱛᱮᱫ ᱱᱚᱛᱮ ᱞᱮ ᱦᱮᱡ ᱟᱠᱟᱱᱟ ᱟᱠᱷᱲᱟ ᱥᱮᱫ᱾ ᱟᱨ ᱫᱚᱢᱮ ᱛᱮᱦᱮᱧ ᱫᱚ ᱦᱚᱭ ᱫᱟᱭ, ᱯᱨᱚᱪᱩᱨ ᱦᱚᱭ ᱫᱟᱭ᱾ ᱟᱨ ᱱᱟᱭᱠᱮ ᱟᱹᱜᱩ ᱠᱚ ᱪᱟᱞᱟᱣ ᱠᱟᱱᱟ᱾ ᱪᱤᱞᱤ ᱦᱚᱸ ᱵᱷᱤᱰᱤᱭᱳ ᱨᱮ ᱦᱮᱡ ᱵᱟᱝ ᱥᱟᱱᱟ ᱠᱚᱣᱟ, ᱩᱱᱩᱭ ᱥᱩᱫᱷᱩ ᱦᱮᱡ ᱥᱟᱱᱟᱭᱟ᱾ ᱦᱮᱡ ᱞᱮᱠᱷᱟᱱ ᱜᱮ ᱞᱟᱹᱭ ᱥᱩᱫᱷᱩ ᱵᱷᱤᱰᱤᱭᱳ ᱨᱮ ᱤᱫᱤᱧ ᱯᱮ, ᱦᱮᱸ ᱥᱮ? ᱟᱨ ᱟᱞᱮ ᱫᱚ ᱡᱷᱚᱛᱚ ᱟᱠᱷᱲᱟ ᱞᱮ ᱦᱮᱡ ᱟᱠᱟᱱᱟ ᱱᱤᱛᱚᱜ ᱫᱚ, ᱢᱤᱫᱴᱮᱱ ᱦᱚᱲ ᱟᱹᱣᱨᱤᱭᱟᱜ ᱠᱚ᱾ ᱟᱨ ᱥᱟᱹᱛ ᱵᱟᱹᱛ ᱠᱟᱛᱮ ᱞᱮ ᱫᱟᱬᱟᱱ ᱠᱟᱱᱟ ᱟᱹᱛᱩ ᱥᱮᱫ᱾ ᱱᱟᱭᱠᱮ ᱟᱹᱜᱩ ᱜᱮ ᱟᱹᱣᱨᱤ ᱠᱚ ᱪᱟᱞᱟᱜᱼᱟ ᱪᱤᱞᱤ ᱦᱚᱸ᱾ ᱱᱚᱜᱼᱚ ᱱᱚᱝᱠᱟ ᱠᱚ ᱥᱟᱡᱟᱣ ᱠᱟᱫᱟ ᱮᱠᱫᱚᱢ᱾ ᱮᱠᱫᱚᱢ ᱯᱷᱟᱸᱠᱟ ᱜᱮᱭᱟ ᱟᱠᱷᱲᱟ, ᱪᱤᱞᱤ ᱦᱚᱸ ᱵᱟᱹᱱᱩᱜ ᱠᱚᱣᱟ᱾ ᱚᱲᱟᱜ ᱠᱚ ᱪᱤᱞᱤ ᱦᱚᱸ ᱵᱟᱹᱱᱩᱜ ᱠᱚᱣᱟ, ᱟᱞᱮ ᱢᱚᱛᱚ ᱜᱮ ᱢᱮᱱᱟᱜ ᱞᱮᱭᱟ᱾ ᱥᱩᱵᱷᱚ ᱴᱷᱮᱱ ᱥᱮ ᱥᱳᱱᱟ ᱫᱚ ᱫᱚᱢᱮ ᱦᱮᱢᱚᱜ ᱟᱭ, ᱫᱚᱢᱮ ᱠᱩᱥᱤᱭᱟᱭᱟᱭ ᱥᱩᱵᱷᱚ ᱢᱟᱢᱟ, ᱫᱚᱢᱮ ᱜᱟᱛᱮᱜ ᱟᱭ, ᱫᱚᱢᱮ, ᱢᱟᱱᱮ ᱥᱩᱵᱷᱚ ᱢᱟᱢᱟ ᱛᱟᱦᱮᱸ ᱞᱮᱱᱠᱷᱟᱱ ᱵᱷᱟᱜᱮ ᱵᱩᱡᱷᱟᱹᱜᱼᱟᱭ, ᱫᱚᱢᱮ ᱠᱩᱥᱤᱭᱟᱭᱟᱭ, ᱢᱟᱱᱮ ᱫᱚᱢᱮ ᱦᱮᱢᱚᱜ ᱟᱭ, ᱨᱟᱜ ᱨᱮᱦᱚᱸᱭ ᱥᱩᱵᱷᱚ ᱴᱷᱮᱱ ᱫᱚ ᱛᱷᱤᱨᱚᱜ ᱟᱭ, ᱵᱮᱥᱤ ᱵᱟᱭ ᱜᱳᱞ ᱜᱮᱭᱟ᱾ ᱟᱨ ᱱᱤᱛᱚᱜ ᱦᱚᱸᱭ ᱦᱮᱢ ᱟᱠᱟᱱᱟ᱾ ᱪᱮᱫ ᱞᱮᱠᱟ ᱠᱤᱱ ᱠᱚᱭᱚᱜ ᱵᱟᱲᱟᱭᱮᱫᱟ᱾ ᱱᱚᱜᱼᱚᱭ ᱱᱤᱛᱚᱜ ᱫᱚ ᱟᱠᱷᱲᱟ ᱵᱩᱴᱟᱹ ᱨᱮ ᱱᱟᱭᱠᱮ ᱟᱹᱜᱩ ᱠᱟᱛᱮ ᱠᱚ ᱦᱮᱡ ᱟᱠᱟᱱᱟ᱾ ᱟᱞᱮ ᱫᱚ ᱵᱟᱞᱮ ᱪᱟᱞᱟᱣ ᱠᱟᱱᱟ ᱱᱟᱭᱠᱮ ᱟᱹᱜᱩ ᱦᱚᱸ, ᱟᱨ ᱥᱳᱲᱮ ᱡᱚᱢ ᱦᱚᱸ ᱵᱟᱞᱮ ᱪᱟᱞᱟᱣ ᱠᱟᱱᱟ ᱮᱭ ᱠᱟᱨᱚᱱ ᱛᱮᱜᱮ᱾ ᱠᱟᱨᱚᱱ ᱫᱚ ᱦᱩᱭᱩᱜ ᱠᱟᱱᱟ, ᱫᱚᱢᱮ ᱦᱚᱭᱮᱫ ᱛᱟᱦᱮᱸᱫ, ᱫᱚᱢᱮ ᱦᱚᱭᱮᱫ ᱛᱟᱦᱮᱸᱫ, ᱜᱤᱫᱽᱨᱟᱹ ᱟᱛᱮ ᱪᱟᱞᱟᱣ ᱥᱚᱢᱵᱷᱚᱵ ᱵᱟᱝ ᱠᱟᱱᱟ᱾ ᱤᱱᱟᱹ ᱦᱚᱛᱮᱡ ᱛᱮ ᱵᱟᱞᱮ ᱪᱟᱞᱟᱣ ᱠᱟᱱᱟ, ᱵᱟᱠᱷᱟᱱ ᱪᱟᱞᱟᱣ ᱨᱮᱱᱟᱜ ᱤᱪᱪᱷᱟᱹ ᱫᱚ ᱛᱟᱦᱮᱸ ᱠᱟᱱᱟ, ᱦᱚᱭ ᱦᱚᱛᱮᱡ ᱛᱮ ᱵᱟᱞᱮ ᱪᱟᱞᱟᱣ ᱠᱟᱱᱟ᱾ ᱟᱨ ᱱᱚᱜᱼᱚᱭ ᱱᱤᱛᱚᱜ ᱫᱚᱞᱮ ᱨᱩᱣᱟᱹᱲ ᱠᱟᱱᱟ ᱚᱲᱟᱜ, ᱢᱟᱱᱮ ᱮᱱᱮᱡ ᱵᱟᱲᱟ ᱠᱚ ᱦᱩᱭᱱᱟ ᱟᱨ ᱫᱚᱢᱮ ᱡᱳᱨᱮ ᱦᱚᱭᱫᱟ, ᱢᱟᱱᱮ ᱴᱷᱟᱱᱰᱟ ᱞᱟᱜᱟᱣ ᱨᱮᱱᱟᱜ ᱵᱮᱯᱟᱨ ᱢᱮᱱᱟᱜᱼᱟ᱾ ᱤᱱᱟᱹ ᱦᱚᱛᱮᱡ ᱛᱮᱞᱮ ᱨᱩᱣᱟᱹᱲ ᱠᱟᱱᱟ᱾ ᱥᱳᱱᱟ ᱚᱲᱟᱜ ᱨᱤᱧ ᱡᱟᱹᱯᱤᱫ ᱦᱚᱴᱚ ᱠᱟᱫᱮᱭᱟ, ᱩᱱᱤ ᱫᱚᱭ ᱡᱟᱹᱯᱤᱫ ᱫᱟ ᱚᱲᱟᱜ ᱨᱮ᱾ ᱟᱨ ᱤᱧ ᱫᱚ ᱮᱱᱮᱡ ᱤᱧ ᱫᱩᱠ ᱠᱟᱱᱟ, ᱢᱟᱱᱮ ᱡᱷᱚᱛᱚ ᱦᱚᱲ ᱮᱱᱮᱡ ᱞᱮ ᱫᱩᱠ ᱠᱟᱱᱟ᱾ ᱱᱚᱜᱼᱚᱭ ᱱᱤᱛᱚᱜ ᱞᱮ ᱦᱤᱡᱩᱜ ᱠᱟᱱᱟ᱾ ᱟᱨ ᱡᱩᱫᱤ ᱵᱷᱤᱰᱤᱭᱳ ᱯᱮ ᱠᱩᱥᱤᱭᱟᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾ ᱥᱟᱱᱟᱢ ᱠᱚᱜᱮ ᱥᱟᱹᱜᱩᱱ ᱧᱤᱫᱟᱹ᱾